ᱢᱤᱫᱴᱟᱝ ᱯᱩᱥᱤ ᱟᱢ ᱡᱟᱦᱟᱸ ᱛᱤᱱᱟᱹᱜ ᱜᱮ ᱢᱚᱡᱽ ᱢᱚᱡᱽ ᱡᱚᱢᱟᱜ ᱮᱢᱟᱭ ᱢᱮ, ᱜᱩᱰᱩᱭ ᱧᱮᱞ ᱞᱮᱠᱚ ᱠᱷᱟᱱ ᱜᱮ ᱞᱳᱵᱷ ᱵᱟᱭ ᱥᱟᱢᱵᱲᱟᱣ ᱫᱟᱲᱮᱭᱟᱜᱼᱟ᱾ ᱴᱷᱤᱠ ᱚᱱᱠᱟ ᱜᱮ ᱢᱤᱫᱴᱟᱝ ᱠᱩᱲᱤ ᱥᱮ ᱠᱚᱲᱟ ᱟᱢ ᱠᱷᱚᱱ ᱪᱮᱦᱨᱟ ᱟᱨ ᱠᱤᱥᱟᱹᱬ ᱡᱟᱦᱟᱸᱭᱮ ᱧᱟᱢ ᱞᱮᱠᱚ ᱠᱷᱟᱱ ᱟᱢᱮ ᱦᱤᱲᱤᱧ ᱢᱮᱭᱟ᱾ ᱫᱷᱟᱹᱨᱛᱤ ᱨᱮ ᱯᱨᱤᱭᱚ ᱦᱚᱲ ᱵᱮᱜᱚᱨ ᱵᱟᱧᱪᱟᱣ ᱛᱟᱦᱮᱱ ᱠᱚᱥᱴᱚ ᱜᱮᱭᱟ, ᱢᱮᱱᱠᱷᱟᱱ ᱵᱟᱝ ᱚᱥᱚᱢᱵᱷᱚᱵ ᱜᱮᱭᱟ᱾ ᱢᱚᱱᱮ ᱫᱚᱦᱚᱭᱟᱢ, ᱠᱚᱥᱴᱚ ᱦᱮᱡ ᱞᱮᱱᱠᱷᱟᱱ ᱪᱟᱵᱟᱜ ᱦᱚᱸ ᱪᱟᱵᱟᱜ ᱜᱮᱭᱟ᱾ ᱤᱧ ᱚᱠᱚᱭ ᱠᱚ ᱟᱹᱲᱤᱥᱟᱹᱧ, ᱤᱧ ᱩᱱᱠᱩ ᱟᱹᱲᱤᱥᱟᱠᱚ ᱞᱟᱹᱜᱤᱫ ᱥᱚᱢᱚᱭ ᱵᱟᱹᱱᱩᱜ ᱛᱤᱧᱟᱹ᱾ ᱪᱮᱫᱟᱜ ᱥᱮ ᱚᱠᱚᱭ ᱤᱧ ᱠᱚ ᱫᱩᱞᱟᱹᱲᱤᱧ, ᱤᱧ ᱩᱱᱠᱩ ᱫᱩᱞᱟᱹᱲ ᱛᱮ ᱵᱮᱥᱛᱚᱧ ᱛᱟᱦᱮᱱᱟ᱾ ᱚᱠᱟ ᱟᱢ ᱵᱟᱢ ᱠᱚᱨᱟᱣ ᱥᱮ ᱵᱟᱢ ᱠᱚᱨᱟᱣ ᱫᱟᱲᱮᱭᱟᱜ, ᱚᱱᱟ ᱱᱤᱭᱮ ᱡᱟᱦᱟᱸᱭ ᱟᱞᱚᱢ ᱞᱟᱸᱫᱟᱣᱟᱠᱚᱣᱟ᱾ ᱚᱠᱚᱭ ᱦᱚᱲ ᱦᱚᱸ ᱟᱵᱚᱨᱮᱱ ᱵᱚᱱᱫᱷᱩ ᱥᱮ ᱥᱚᱛᱨᱩ ᱦᱩᱭ ᱠᱟᱛᱮ ᱫᱚ ᱱᱚᱣᱟ ᱫᱷᱟᱹᱨᱛᱤ ᱨᱮᱫᱚ ᱵᱟᱠᱚ ᱦᱮᱡ ᱟᱠᱟᱱᱟ᱾ ᱟᱵᱚᱣᱟᱜ ᱠᱟᱛᱷᱟ ᱵᱟᱛᱨᱟ ᱥᱮ ᱟᱵᱚᱣᱟᱜ ᱵᱮᱵᱚᱦᱟᱨ ᱜᱮ ᱵᱚᱱᱫᱷᱩ ᱥᱮ ᱥᱚᱛᱨᱩᱭ ᱵᱮᱱᱟᱣ ᱠᱚᱣᱟ᱾ ᱦᱚᱲ ᱦᱟᱨᱟᱣ ᱠᱷᱚᱱ ᱠᱚ ᱪᱮᱫᱟ, ᱡᱤᱛᱠᱟᱹᱨ ᱠᱷᱚᱱ ᱫᱚ ᱵᱟᱝ᱾ ᱚᱱᱟᱛᱮ ᱢᱤᱫ ᱫᱚᱢ ᱦᱟᱨᱟᱣ ᱞᱮᱱᱠᱷᱟᱱ ᱫᱚᱦᱲᱟ ᱫᱷᱚᱢ ᱪᱮᱥᱴᱟᱭ ᱨᱮᱱᱟᱜ ᱩᱪᱤᱛ ᱠᱟᱱᱟ᱾ ᱥᱟᱹᱞᱟᱹᱭ ᱠᱟᱹᱴᱷᱤ ᱡᱮᱢᱚᱱ ᱞᱟᱦᱟᱨᱮ ᱟᱡ ᱮ ᱡᱩᱞᱩᱜᱼᱟ, ᱛᱟᱨᱯᱚᱨ ᱮᱴᱟᱜ ᱟᱜ ᱮ ᱡᱩᱞᱟ᱾ ᱨᱟᱸᱜᱟᱣ ᱦᱚᱸ ᱴᱷᱤᱠ ᱚᱱᱠᱟ ᱜᱮ, ᱞᱟᱦᱟᱨᱮ ᱟᱢᱟᱜ ᱵᱟᱹᱲᱤᱡ ᱦᱩᱭᱩᱜᱼᱟ, ᱛᱟᱨᱯᱚᱨ ᱮᱴᱟᱜ ᱦᱚᱲᱟᱜ᱾ ᱟᱢ ᱡᱩᱫᱤᱢ ᱵᱩᱡᱷᱟᱹᱣ ᱮᱫᱟ ᱡᱮ ᱟᱢᱮᱢ ᱴᱷᱤᱠ ᱜᱮᱭᱟ, ᱮᱱᱛᱮ ᱨᱮᱦᱚᱸ ᱦᱚᱲ ᱟᱢ ᱠᱚ ᱨᱚᱲᱮᱫ ᱢᱮᱭᱟ, ᱦᱟᱱᱟ ᱱᱟᱣᱟ ᱠᱟᱛᱷᱟ ᱠᱚ ᱟᱸᱡᱚᱢᱟᱢ ᱠᱟᱱᱟ, ᱛᱚᱵᱮ ᱩᱱᱠᱩᱣᱟᱜ ᱠᱟᱛᱷᱟ ᱫᱚ ᱟᱞᱚᱢ ᱞᱩᱛᱩᱨᱟᱜᱼᱟ᱾ ᱠᱷᱟᱹᱞᱤᱢ ᱫᱤᱥᱟᱹ ᱫᱚᱦᱚᱭᱟ, ᱡᱟᱦᱟᱱᱟᱜ ᱠᱷᱮᱞᱳᱰ ᱨᱮ ᱠᱷᱟᱹᱞᱤ ᱫᱚᱨᱥᱚᱠ ᱜᱮᱠᱚ ᱠᱟᱹᱣᱢᱟᱹᱜᱼᱟ᱾ ᱫᱩᱞᱟᱹᱲ ᱫᱚ ᱫᱷᱟᱹᱨᱛᱤ ᱨᱮᱱᱟᱜ ᱮᱢᱚᱱ ᱢᱤᱫᱴᱟᱝ ᱥᱚᱠᱛᱤ ᱠᱟᱱᱟ, ᱚᱠᱟ ᱥᱚᱛᱨᱩ ᱦᱚᱸ ᱵᱚᱱᱫᱷᱩᱭ ᱵᱮᱱᱟᱣᱮᱭᱟ᱾ ᱛᱤ ᱛᱤ ᱥᱟᱵ ᱠᱟᱛᱮ ᱢᱤᱫ ᱜᱷᱟᱹᱲᱤ ᱛᱟᱦᱮᱱ ᱫᱚ ᱫᱩᱞᱟᱹᱲ ᱫᱚ ᱵᱟᱝ ᱠᱟᱱᱟ᱾ ᱩᱢᱩᱞ ᱦᱩᱭ ᱠᱟᱛᱮ ᱡᱤᱣᱤᱫ ᱡᱚᱱᱚᱢ ᱥᱟᱶᱨᱮ ᱛᱟᱦᱮᱱ ᱜᱮ ᱫᱩᱞᱟᱹᱲ ᱠᱟᱱᱟ᱾ ᱡᱟᱦᱟᱸᱭ ᱥᱟᱛᱮ ᱫᱩᱞᱟᱹᱲ ᱠᱟᱛᱮ ᱩᱱᱤ ᱧᱟᱢᱮ ᱫᱚ ᱦᱩᱭᱩᱜ ᱠᱟᱱᱟ ᱵᱷᱟᱜᱽᱜᱚ᱾ ᱟᱨ ᱵᱟᱢ ᱧᱟᱢᱮ ᱵᱟᱰᱟᱭ ᱠᱟᱛᱮ ᱦᱚᱸ ᱩᱱᱤ ᱥᱟᱶᱮᱢ ᱨᱚᱲ ᱤᱫᱤᱭᱮᱫᱟ, ᱚᱱᱟ ᱫᱚ ᱫᱩᱞᱟᱹᱲ᱾ ᱛᱷᱚᱲᱟ ᱜᱟᱱ ᱠᱚᱥᱴᱚ ᱦᱩᱭᱩᱜ ᱨᱮᱦᱚᱸ ᱮᱠᱞᱟ ᱛᱟᱦᱮᱱ ᱪᱮᱫ ᱢᱮ᱾ ᱪᱮᱫᱟᱜ ᱥᱮ ᱚᱠᱚᱭ ᱵᱮᱜᱚᱨ ᱵᱟᱢ ᱛᱟᱦᱮᱸ ᱫᱟᱲᱮᱭᱟᱜᱼᱟ ᱜᱩᱱᱟᱹᱱᱚᱜ ᱠᱟᱱᱟ, ᱩᱱᱤ ᱴᱷᱤᱠ ᱟᱢ ᱵᱮᱜᱚᱨᱮ ᱛᱟᱦᱮᱸ ᱫᱟᱲᱮᱭᱟᱜᱼᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾